ᱟᱨ ᱥᱟᱨ ᱫᱚ ᱱᱤᱛᱚᱜ ᱰᱤᱭᱩᱴᱤ ᱥᱮᱱᱚᱜ ᱠᱟᱱᱟᱭ᱾ ᱟᱨ ᱛᱮᱦᱮᱧ ᱛᱟᱭ ᱢᱚᱨᱱᱤᱝ ᱥᱤᱯᱴ ᱛᱟᱭ, ᱛᱚ ᱱᱚᱜᱼᱚᱭ ᱥᱮᱛᱟᱜ ᱥᱮᱛᱟᱜ ᱨᱮ ᱥᱮᱱᱚᱜ ᱠᱟᱱᱟᱭ᱾ ᱟᱨ ᱱᱤᱛᱚᱝ ᱥᱚᱢᱚᱭ ᱦᱩᱭᱩᱜ ᱠᱟᱱᱟ 6ᱴᱟ᱾ ᱟᱨ ᱵᱟᱭ ᱫᱟᱜ ᱠᱚᱫᱚ ᱧᱤᱫᱟᱹ ᱨᱮ ᱪᱟᱵᱟ ᱠᱮᱜᱼᱟᱭ, ᱱᱤᱛᱚᱝ ᱥᱮᱛᱟᱜ ᱫᱚ ᱯᱷᱟᱫᱟ ᱟᱠᱟᱜᱼᱟᱭ, ᱦᱚᱭ ᱠᱚᱜᱮ ᱦᱚᱭ ᱵᱟᱲᱟᱭᱮᱜᱼᱟᱭ᱾ ᱱᱤᱛᱚᱜ ᱚᱸᱰᱮ ᱵᱚᱥ ᱠᱤᱱ ᱛᱟᱺᱜᱤ ᱟᱠᱟᱫᱼᱟ ᱱᱟᱦᱟᱜ, ᱛᱤᱱᱨᱮ ᱦᱤᱡᱩᱜ ᱠᱟᱱᱟ᱾ ᱟᱨ ᱱᱚᱜᱼᱚ ᱱᱚᱣᱟ ᱠᱚᱨᱮ ᱛᱟᱵᱚᱱ ᱫᱟᱜ ᱮ ᱡᱷᱟᱴᱟᱥ ᱠᱮᱜᱼᱟᱭ ᱱᱚᱜᱼᱚᱭ᱾ ᱟᱹᱰᱤ ᱜᱟᱱ ᱫᱟᱜ ᱯᱟᱨᱚᱢ ᱟᱠᱟᱱᱟ᱾ ᱟᱨ ᱥᱚᱠᱛᱚ ᱨᱮᱭᱟᱲ ᱜᱮ ᱦᱚᱭᱮᱜᱼᱟᱭ ᱱᱤᱛᱚᱝ ᱫᱚ᱾ ᱟᱨ ᱥᱮᱛᱟᱜ ᱥᱮᱛᱟᱜ ᱨᱮᱱᱟᱜ ᱱᱟᱡᱟᱨᱟ ᱱᱚᱜᱼᱚ ᱱᱚᱝᱠᱟ ᱧᱮᱞᱚᱜ ᱠᱟᱱᱟ᱾ ᱵᱚᱥ ᱦᱮᱡ ᱮᱱᱟ᱾ ᱛᱚ ᱱᱚᱣᱟ ᱛᱮ ᱥᱮᱱᱚᱜ ᱟᱠᱚ ᱱᱟᱦᱟᱜ, ᱟᱨ ᱡᱟᱹᱯᱩᱫ ᱨᱮᱦᱚᱸ ᱥᱮᱱ ᱢᱟ ᱦᱩᱭᱩᱜ ᱜᱮᱭᱟ᱾ ᱟᱵᱚ ᱵᱟᱹᱫᱽ ᱠᱟᱹᱢᱤ ᱠᱚᱫᱚᱢ ᱢᱮᱱᱟᱢ, ᱛᱮᱦᱮᱧ ᱫᱚ ᱫᱟᱜ ᱮ ᱧᱩᱨᱮᱜᱼᱟ, ᱵᱟᱹᱧ ᱥᱮᱱᱚᱜᱼᱟ᱾ ᱛᱚ ᱫᱟᱜ ᱯᱷᱟᱫᱟ ᱞᱮᱠᱷᱟᱱ ᱤᱧ ᱥᱮᱱᱚᱜ ᱟᱹᱧ, ᱟᱨ ᱱᱚᱣᱟ ᱠᱟᱹᱢᱤ ᱢᱟ ᱵᱟᱭ ᱜᱟᱱᱚᱜᱼᱟ᱾ ᱛᱚ ᱱᱚᱜᱼᱚᱭ ᱡᱟᱹᱯᱩᱫ ᱡᱟᱹᱯᱩᱫ ᱨᱮᱦᱚᱸ ᱥᱮᱱᱚᱜ ᱠᱟᱱ ᱜᱮᱭᱟ ᱠᱚ᱾ ᱯᱩᱨᱟᱹ ᱧᱩᱛ ᱜᱮ ᱧᱮᱞᱚᱜ ᱠᱟᱱᱟ᱾ ᱚᱸᱰᱮ ᱠᱚ ᱥᱟᱯᱷᱟ ᱠᱟᱜᱼᱟ, ᱟᱹᱰᱤ ᱥᱚᱠᱛᱚ ᱯᱮᱨᱮᱡ ᱮᱱᱟ ᱱᱚᱜᱼᱚᱭ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱤᱧ ᱫᱚ ᱛᱟᱵᱚᱱ ᱱᱚᱜᱼᱚᱭ ᱫᱟᱱᱟ ᱫᱟᱜ ᱡᱟᱹᱯᱩᱫ ᱛᱮ ᱯᱩᱨᱟᱹ ᱫᱟᱱᱟ ᱵᱟᱡᱽᱛᱟ ᱡᱟᱹᱯᱩᱫ ᱛᱮ ᱯᱩᱨᱟᱹ ᱠᱷᱩᱜ ᱢᱟᱫᱟ ᱠᱚ ᱧᱟᱢ ᱠᱤᱫᱤᱧᱟ᱾ ᱟᱨ ᱟᱹᱰᱤ ᱨᱮᱭᱟᱲ ᱜᱮ ᱦᱚᱭᱮᱜᱼᱟᱭ᱾ ᱟᱨ ᱛᱮᱦᱮᱧ ᱫᱚ ᱱᱟᱦᱟᱜ ᱚᱱᱠᱟ ᱫᱚ ᱡᱟᱹᱯᱩᱫ ᱠᱚᱫᱚ ᱪᱟᱵᱟ ᱠᱮᱜᱼᱟᱭ᱾ ᱧᱤᱫᱟᱹ ᱯᱟᱞᱮᱱ 2ᱴᱟ ᱥᱮᱱ ᱠᱚᱨᱮ ᱠᱷᱚᱱᱟᱜ ᱯᱩᱨᱟᱹ ᱦᱚᱭ ᱠᱮᱜᱼᱟᱭ, ᱫᱟᱜ ᱠᱮᱜᱼᱟᱭ᱾ ᱟᱨ ᱱᱤᱛᱚᱝ ᱥᱮᱛᱟᱜ ᱥᱟᱶᱛᱮ ᱯᱷᱟᱫᱟ ᱠᱮᱜᱼᱟᱭ᱾ ᱛᱚ ᱩᱱᱟᱹᱜ ᱵᱚᱛᱚᱨ ᱵᱟᱭ ᱵᱩᱡᱷᱟᱹᱣ ᱞᱮᱱᱟ᱾ ᱧᱤᱫᱟᱹ ᱢᱟᱢ ᱡᱟᱹᱯᱤᱫ ᱠᱟᱜᱼᱟ, ᱡᱟᱹᱯᱤᱫ ᱠᱟᱛᱮᱫ ᱟᱨ ᱡᱟᱦᱟᱸ ᱦᱩᱭᱩᱜ ᱚᱱᱟ ᱢᱟ ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱛᱚ ᱥᱮᱛᱟᱜ ᱥᱟᱶᱛᱮ ᱯᱷᱟᱫᱟ ᱠᱮᱜᱼᱟᱭ᱾ ᱟᱨ ᱱᱤᱛᱚᱝ ᱦᱚᱸ ᱯᱷᱟᱫᱟ ᱟᱠᱟᱫ ᱜᱮᱭᱟᱭ ᱱᱮᱛᱟᱨ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱛᱟᱦᱮᱱᱚᱜ ᱦᱚᱭ ᱚᱴᱟᱝ ᱞᱮᱫ ᱦᱟᱱᱛᱮ ᱦᱚᱨ ᱥᱮᱱ, ᱛᱚ ᱱᱚᱜᱼᱚᱭ ᱜᱤᱧ ᱟᱹᱨᱩᱵ ᱥᱟᱯᱷᱟ ᱠᱟᱜ ᱞᱟᱹᱜᱤᱫᱚᱜ ᱜᱟᱹᱰᱤ ᱨᱮᱱᱟᱝ, ᱚᱱᱟ ᱥᱠᱩᱴᱤ ᱨᱮᱱᱟᱝ ᱠᱚᱵᱷᱟᱨ ᱛᱮᱫ᱾ ᱛᱚ ᱱᱚᱣᱟᱧ ᱟᱹᱨᱩᱵ ᱥᱟᱯᱷᱟᱭ ᱞᱟᱹᱜᱤᱫᱚᱜ᱾ ᱱᱚᱣᱟ ᱫᱚ ᱥᱟᱨ ᱛᱤᱠᱤᱱᱟᱜ ᱵᱟᱲᱜᱮ ᱠᱟᱱᱟ, ᱥᱚᱨᱮᱱ ᱥᱟᱨ ᱛᱤᱠᱤᱱᱟᱜ᱾ ᱢᱩᱱᱜᱟᱹ ᱫᱟᱨᱮ ᱠᱚ ᱛᱟᱹᱠᱤᱱ ᱱᱟᱥᱮᱱᱟᱜ ᱞᱤᱸᱰᱩᱨ ᱧᱚᱜ ᱟᱠᱟᱫᱼᱟᱭ᱾ ᱠᱟᱭᱨᱟ ᱛᱟᱹᱠᱤᱱ ᱚᱱᱛᱮ ᱨᱮ ᱡᱚ ᱟᱠᱟᱱᱟ᱾ ᱚᱱᱮ ᱢᱤᱫᱴᱤᱡ ᱟᱨ ᱱᱚᱜᱼᱚᱭ ᱱᱚᱰᱮ ᱢᱤᱫᱴᱤᱡ᱾ ᱱᱚᱣᱟ ᱜᱮ ᱤᱧ ᱥᱟᱯᱷᱟᱭ ᱞᱟᱹᱜᱤᱫᱚᱜ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱛᱮᱦᱮᱧ ᱡᱟᱹᱯᱩᱫ ᱵᱟᱥᱠᱮ, ᱡᱟᱹᱯᱩᱫ ᱪᱟᱵᱟ ᱪᱟᱵᱟ ᱪᱮᱫ ᱠᱚ ᱪᱮᱠᱟ ᱦᱩᱭᱩᱜ ᱠᱟᱱᱟ ᱱᱟᱦᱟᱜ᱾ ᱛᱚ ᱴᱷᱤᱠ ᱜᱮᱭᱟ ᱛᱟᱵᱚᱱ, ᱟᱨ ᱱᱚᱣᱟᱧ ᱥᱟᱯᱷᱟ ᱞᱮᱜᱮ᱾ ᱢᱟᱸᱫᱟ ᱛᱮ ᱪᱮᱫ ᱞᱮᱠᱟ ᱢᱮᱫᱦᱟ ᱠᱚ ᱯᱷᱩᱞᱟᱹᱣ ᱜᱮ ᱧᱮᱞᱚᱜ ᱠᱟᱱᱟ, ᱡᱟᱹᱯᱤᱫ ᱵᱮᱨᱮᱫᱤᱡ ᱞᱮᱠᱟ, ᱱᱤᱛᱚᱝ ᱜᱤᱧ ᱡᱟᱹᱯᱤᱫ ᱵᱮᱨᱮᱫ ᱞᱮᱠᱟ᱾ ᱛᱚ ᱱᱤᱛᱚᱝ ᱥᱚᱢᱚᱭ ᱦᱩᱭᱩᱜ ᱠᱟᱱᱟ 12ᱴᱟ ᱟᱨ ᱟᱹᱰᱤ ᱜᱟᱱ ᱜᱮ ᱵᱮᱲᱟᱭᱮᱱᱟ ᱟᱨ ᱱᱤᱛᱚᱝ ᱫᱚ ᱦᱟᱸᱜ ᱧᱩᱨ ᱧᱚᱜᱮᱜᱼᱟᱭ ᱠᱟᱹᱴᱤᱡ ᱠᱟᱹᱴᱤᱡ, ᱦᱚᱭ ᱫᱚ ᱵᱟᱭ ᱦᱚᱭᱮᱜᱼᱟ, ᱫᱟᱜ ᱜᱮ ᱧᱩᱨᱮᱜᱼᱟᱭ᱾ ᱟᱨ ᱱᱚᱣᱟ ᱡᱟᱹᱯᱩᱫ ᱨᱮ ᱡᱤᱞ ᱦᱟᱹᱠᱩ ᱠᱚ ᱡᱚᱢ ᱥᱟᱱᱟ ᱠᱟᱱᱟ, ᱛᱚ ᱫᱚᱠᱟᱱ ᱵᱟᱡᱟᱨ ᱠᱚᱢᱟ ᱠᱚ ᱵᱚᱱᱫ ᱟᱠᱟᱫ ᱠᱚᱣᱟ ᱯᱩᱨᱟᱹ ᱜᱮ, ᱟᱞᱚᱯᱮ ᱫᱚᱠᱟᱱᱟ ᱢᱮᱱᱛᱮ, ᱟᱨ ᱚᱠᱟᱨᱮᱢ ᱟᱹᱜᱩᱭᱟ, ᱟᱹᱜᱩ ᱵᱟᱭ ᱜᱟᱱᱚᱜ ᱠᱟᱱᱟ᱾ ᱟᱨ ᱡᱟᱹᱯᱩᱫ ᱢᱟᱲᱟᱝ ᱡᱚᱦᱚᱜ ᱛᱟᱦᱮᱱ ᱱᱚᱜᱼᱚ ᱱᱚᱣᱟ ᱠᱚ ᱦᱩᱭ ᱞᱮᱱ ᱛᱟᱦᱮᱱ ᱟᱲᱟᱜ, ᱱᱚᱣᱟ ᱠᱩᱥᱲᱟᱹ ᱟᱲᱟᱜ ᱠᱟᱱᱟ, ᱟᱨᱟᱜᱟᱜ᱾ ᱛᱚ ᱱᱚᱣᱟ ᱜᱮ ᱱᱟᱦᱟᱜ ᱤᱧ ᱩᱛᱩᱭ ᱞᱟᱹᱜᱤᱫᱚᱜ᱾ ᱟᱨ ᱵᱟᱨᱛᱟ ᱤᱫᱤ ᱛᱮ ᱛᱟᱦᱮᱱ ᱯᱚᱱᱤ ᱯᱚᱨᱤᱵᱟ ᱠᱚ ᱥᱚᱠᱛᱚ ᱫᱟᱢ ᱞᱮᱱ ᱛᱟᱦᱮᱱᱟ, ᱡᱚᱛᱚ 80 ᱠᱷᱚᱱᱟᱜ ᱪᱮᱛᱟᱱ᱾ ᱛᱚ ᱚᱱᱟ ᱤᱫᱤ ᱛᱮ ᱚᱱᱟ ᱠᱚᱫᱚ ᱵᱟᱹᱧ ᱦᱟᱛᱟᱣ ᱞᱮᱫᱼᱟ, ᱠᱷᱟᱹᱞᱤ ᱟᱲᱟᱜ ᱥᱟᱠᱟᱢ ᱠᱚᱜᱮ ᱡᱚᱜᱟᱲ ᱵᱟᱲᱟ ᱦᱩᱭ ᱞᱮᱱ ᱛᱟᱦᱮᱱᱚᱜ᱾ ᱟᱨ ᱱᱤᱭᱟᱹ ᱠᱚᱛᱮ ᱜᱮ ᱱᱟᱦᱟᱜ ᱵᱚᱱ ᱯᱟᱨᱚᱢ ᱤᱫᱤᱜᱼᱟ᱾ ᱟᱹᱞᱩ ᱛᱤᱠᱤ ᱠᱚ ᱡᱚᱢ ᱵᱟᱲᱟ, ᱟᱹᱞᱩ ᱦᱚᱸ ᱩᱱᱟᱹᱜ ᱫᱟᱢ, 50 ᱴᱟᱠᱟ᱾ ᱛᱚ ᱤᱱᱟᱹ ᱠᱚᱜᱮ ᱱᱟᱦᱟᱜ ᱛᱮᱦᱮᱧ ᱫᱚ, ᱱᱚᱣᱟ ᱠᱚᱜᱮ ᱱᱟᱦᱟᱜ ᱩᱛᱩ ᱵᱟᱲᱟᱜ ᱠᱟᱱᱟ᱾ ᱟᱨ ᱟᱲᱟᱜ ᱤᱧ ᱩᱛᱩᱭᱟ ᱱᱟᱦᱟᱜ, ᱟᱨ ᱠᱟᱹᱨᱩᱭᱞᱟ ᱟᱨ ᱟᱹᱞᱩᱧ ᱵᱷᱟᱡᱟ ᱧᱚᱜᱟ᱾ ᱫᱟᱠᱟ ᱫᱚ ᱱᱚᱛᱮ ᱨᱮ ᱪᱚᱸᱫᱟ᱾ ᱱᱚᱜᱼᱚᱭ ᱛᱟᱨᱟᱝ ᱛᱮᱦᱮᱧ ᱫᱚ ᱰᱤᱯᱪᱤ ᱨᱤᱧ ᱪᱚᱸᱫᱟ ᱟᱠᱟᱫᱼᱟ᱾ ᱱᱚᱣᱟ ᱠᱚ ᱛᱟᱵᱚᱱ ᱜᱮᱫ ᱞᱮᱜᱮ ᱟᱨ ᱩᱛᱩ ᱦᱩᱭᱩᱜᱼᱟ᱾ ᱱᱤᱛᱚᱝ ᱫᱚ ᱰᱤᱭᱩᱴᱤ ᱠᱷᱚᱱ ᱛᱟᱵᱚᱱᱤᱧ ᱨᱩᱣᱟᱹᱲ ᱮᱱᱟ᱾ ᱦᱩᱭ ᱜᱚᱫ ᱮᱱᱟ ᱟᱫᱷᱟ ᱜᱷᱚᱱᱴᱟ 45 ᱢᱤᱱᱤᱴ ᱦᱩᱭ ᱜᱚᱫ ᱮᱱᱟ᱾ ᱫᱟᱠᱟ ᱫᱟᱜ ᱢᱟᱹᱰᱤ ᱠᱚᱵᱚᱱ ᱡᱚᱢ ᱠᱮᱜᱼᱟ ᱨᱩᱣᱟᱹᱲ ᱠᱟᱛᱮᱱ, ᱰᱤᱭᱩᱴᱤ ᱠᱷᱚᱱ ᱨᱩᱣᱟᱹᱲ ᱠᱟᱛᱮᱱ᱾ ᱟᱫᱚ ᱱᱚᱜᱼᱚ ᱱᱚᱝᱠᱟ ᱤᱧ ᱫᱩᱧ ᱫᱩᱲᱩᱵ ᱟᱠᱟᱱ ᱛᱟᱵᱚᱱᱟ ᱱᱚᱰᱮ᱾ ᱟᱨ ᱱᱩᱭ ᱫᱚ ᱟᱡᱟᱜ ᱠᱟᱹᱢᱤ ᱨᱮ ᱢᱟᱰᱟᱢ ᱮ ᱫᱷᱩᱨᱟᱹᱣ ᱟᱠᱟᱱᱟ᱾ ᱪᱮᱫ ᱠᱚᱪᱚ ᱱᱟᱦᱟᱜ ᱮ ᱚᱞᱮᱜᱼᱟ, ᱳᱰᱤᱭᱟ ᱥᱮ ᱯᱚᱞᱤᱴᱤᱠᱟᱞ ᱥᱟᱭᱮᱱᱥ ᱮ ᱚᱞᱮᱜᱼᱟ᱾ ᱯᱚᱞᱤᱴᱤᱠᱟᱞ ᱮ ᱚᱞᱮᱜᱼᱟ᱾ ᱟᱨ ᱵᱟᱪᱛᱟ ᱫᱟᱱᱟ ᱫᱚ ᱧᱤᱫᱟᱹ 12ᱴᱟ 25-30 ᱵᱷᱤᱛᱨᱤ ᱨᱮ ᱯᱟᱨᱚᱢᱮᱱᱟ᱾ ᱵᱟᱵᱚᱱ ᱧᱮᱞ ᱞᱮᱜᱼᱟ ᱥᱮ? ᱟᱨ ᱡᱟᱹᱯᱤᱫ ᱟᱠᱟᱫ ᱞᱮ ᱟᱹᱰᱤ ᱡᱳᱨ᱾ ᱚᱱᱟ ᱠᱚ ᱯᱟᱨᱚᱢᱮᱱᱟ᱾ ᱥᱮᱛᱟᱜ ᱱᱤᱭᱩᱡᱽ ᱞᱮ ᱧᱮᱞᱮᱫᱼᱟ, ᱟᱫᱚ ᱯᱟᱨᱚᱢᱮᱱᱟ᱾ 12ᱴᱟ 5 ᱮ ᱚᱞ ᱟᱠᱟᱜᱼᱟ, ᱠᱤᱱᱛᱩ ᱤᱱᱟᱹ ᱵᱷᱤᱛᱨᱤ ᱨᱮᱜᱮ ᱯᱟᱨᱚᱢ ᱠᱚᱜᱼᱟ᱾ ᱱᱩᱭ ᱫᱚ ᱢᱟᱲᱟᱝ ᱮ ᱚᱞᱚᱜ ᱠᱟᱱᱟ, ᱵᱟᱹᱧ ᱰᱤᱥᱴᱟᱵ ᱮ ᱠᱟᱱᱟ᱾ ᱟᱨ ᱱᱚᱜᱼᱚ ᱱᱚᱝᱠᱟ ᱛᱟᱵᱚᱱ ᱵᱟᱨᱛᱟ ᱟᱹᱰᱤ ᱴᱤᱵᱷᱤ ᱠᱚᱨᱮ ᱟᱹᱰᱤ ᱵᱚᱛᱚᱨ ᱜᱮ ᱞᱟᱹᱭ ᱠᱮᱜᱼᱟᱭ᱾ ᱚᱱᱠᱟ ᱵᱚᱛᱚᱨ ᱫᱚ ᱴᱤᱵᱷᱤ ᱨᱮᱢ ᱧᱮᱞ ᱞᱮᱠᱷᱟᱱ ᱫᱚ ᱟᱹᱰᱤ ᱵᱚᱛᱚᱨ ᱜᱮᱢ ᱵᱩᱡᱷᱟᱹᱣᱟ᱾ ᱚᱲᱟᱜ ᱠᱚᱨᱮ ᱠᱷᱚᱱ ᱠᱚ ᱯᱷᱳᱱᱮᱜᱼᱟ, ᱪᱮᱫ ᱞᱮᱠᱟ ᱚᱱᱛᱮᱱᱟᱜ ᱢᱟᱦᱚᱞ᱾ ᱟᱫᱚ ᱚᱱᱠᱟ ᱵᱚᱛᱚᱨᱚᱜ ᱞᱮᱠᱟᱱ ᱥᱤᱪᱩᱭᱮᱥᱚᱱ ᱫᱚ ᱵᱟᱭ ᱦᱮᱡ ᱞᱮᱱᱟ᱾ ᱟᱨ ᱱᱚᱜᱼᱚ ᱱᱚᱝᱠᱟ ᱛᱮ ᱱᱤᱛᱚᱝ ᱟᱹᱰᱤ ᱡᱳᱨᱮ ᱫᱟᱜ ᱡᱟᱹᱲᱤᱭᱮᱜᱼᱟ ᱠᱚᱱᱴᱤᱱᱤᱭᱩ᱾ ᱮᱱᱟᱝ ᱥᱮᱛᱟᱜ ᱠᱷᱚᱱ ᱜᱮ, ᱦᱳᱭ, ᱟᱹᱭᱩᱵ ᱠᱷᱚᱱ ᱜᱮ ᱤᱭᱟᱹᱭᱮᱜᱼᱟ, ᱫᱟᱜᱮᱜᱼᱟᱭ᱾ ᱥᱮᱛᱟᱜ ᱱᱟᱦᱟᱜ ᱚᱱᱮ ᱰᱤᱭᱩᱴᱤ ᱞᱮ ᱥᱮᱱᱮᱱ ᱵᱮᱲᱟ ᱫᱚ ᱯᱷᱟᱫᱟ ᱧᱚᱜ ᱞᱮᱜᱼᱟᱭ᱾ ᱨᱤᱢᱤᱞ ᱫᱚ ᱨᱤᱢᱤᱞ ᱜᱮ, ᱯᱷᱟᱫᱟ ᱧᱚᱜ ᱞᱮᱜᱼᱟᱭ᱾ ᱟᱫᱚ ᱱᱤᱛᱚᱝ ᱫᱚ ᱱᱟᱦᱟᱜ ᱟᱨᱦᱚᱸ ᱫᱟᱜ ᱮ ᱥᱟᱵ ᱨᱩᱣᱟᱹᱲ ᱟᱠᱟᱜᱼᱟ᱾ ᱟᱹᱰᱤ ᱡᱳᱨᱮ ᱫᱟᱜ ᱡᱟᱹᱲᱤᱭᱮᱜᱼᱟ᱾ ᱱᱚᱜᱼᱚ ᱱᱚᱝᱠᱟ᱾ ᱱᱚᱛᱮ ᱨᱮᱞᱮ ᱛᱟᱦᱮᱸᱭᱮᱱᱟ, ᱢᱟᱱᱮ ᱤᱧ ᱦᱮᱡ ᱮᱱᱟᱹᱧ ᱱᱚᱣᱟ ᱵᱟᱡᱟᱨ 2016 ᱰᱤᱥᱮᱢᱵᱚᱨ ᱨᱮ᱾ ᱤᱱᱟᱹ ᱦᱤᱞᱳᱜ ᱠᱷᱚᱱ ᱦᱟᱸᱜ ᱱᱤᱛᱚᱝ ᱵᱷᱳᱨ ᱢᱮᱱᱟᱜ ᱵᱚᱱᱟ᱾ ᱡᱟᱦᱟᱸ ᱛᱤᱱᱟᱹᱜ ᱜᱮ ᱵᱟᱡᱽᱛᱟ ᱦᱮᱡ ᱟᱠᱟᱱᱟ, ᱟᱵᱚ ᱥᱮᱫᱟᱜ ᱚᱱᱟ ᱦᱚᱭ ᱫᱟᱜ ᱵᱟᱡᱽᱛᱟ ᱞᱮᱠᱟ, ᱡᱟᱦᱟᱸ ᱥᱤᱛᱩᱝ ᱫᱤᱱᱮ ᱦᱚᱭ ᱫᱟᱜᱟ, ᱚᱱᱠᱟ ᱞᱮᱠᱟ ᱫᱚ ᱱᱟᱦᱟᱜ ᱟᱹᱣᱨᱤᱧ ᱧᱮᱞᱟ ᱱᱚᱛᱮ ᱨᱮ᱾ ᱡᱩᱫᱤ ᱚᱱᱠᱟ ᱦᱩᱭᱩᱜᱼᱟ, ᱛᱟᱹᱦᱩ ᱠᱚ ᱵᱚᱛᱚᱨᱚᱜᱼᱟ ᱱᱚᱛᱮᱱ ᱠᱚ ᱦᱚᱲ ᱫᱚ᱾ ᱟᱨ ᱵᱚᱛᱚᱨᱚᱜ ᱨᱮᱱᱟᱜ ᱢᱩᱲ ᱠᱟᱨᱚᱱ ᱫᱚ ᱦᱩᱭᱩᱜ ᱠᱟᱱᱟ, ᱱᱚᱛᱮ ᱨᱮ ᱵᱟᱡᱽᱛᱟ ᱵᱚᱛᱚᱨᱚᱜ ᱨᱮᱱᱟᱜ ᱢᱩᱲ ᱠᱟᱨᱚᱱ ᱫᱚ ᱦᱩᱭᱩᱜ ᱠᱟᱱᱟ, ᱫᱚᱨᱭᱟ ᱢᱮᱱᱟᱜᱼᱟ ᱥᱮ, ᱮᱱᱠᱷᱟᱱ ᱫᱚᱨᱭᱟ ᱫᱟᱜ ᱪᱷᱤᱞᱠᱟᱹᱣ ᱨᱟᱠᱟᱵᱟᱭ᱾ ᱪᱷᱤᱞᱠᱟᱹᱣ ᱨᱟᱠᱟᱵ ᱞᱮᱠᱷᱟᱱᱮ ᱟᱹᱰᱤᱜᱟᱱ ᱵᱤᱧ ᱠᱤᱫᱤᱧ ᱠᱚ ᱟᱨ ᱛᱟᱭᱟᱱ ᱮᱢᱟᱱ ᱠᱚ ᱜᱚᱴᱟ ᱠᱚ ᱫᱟᱬᱟᱱᱟ᱾ ᱛᱚ ᱚᱱᱟ ᱵᱚᱛᱚᱨ ᱠᱚ ᱛᱟᱦᱮᱱᱟ ᱟᱨ ᱚᱲᱟᱜ ᱠᱚᱨᱮ ᱫᱟᱜ ᱵᱚᱞᱚᱱᱟ᱾ ᱛᱚ ᱚᱱᱟ ᱵᱚᱛᱚᱨ ᱠᱚᱛᱮ ᱦᱚᱸ ᱦᱚᱲ ᱠᱚ ᱵᱷᱤᱲᱠᱟᱹᱣ ᱪᱟᱵᱟ ᱟᱠᱟᱱᱟ᱾ ᱟᱨ ᱡᱟᱦᱟᱸ ᱯᱮ ᱧᱮᱞᱮᱫᱼᱟ ᱚᱱᱟ ᱫᱟᱨᱮ ᱠᱚ, ᱱᱚᱣᱟ ᱫᱚ ᱡᱚᱛᱚ ᱜᱤᱛᱤᱞ ᱪᱮᱛᱟᱱ ᱨᱮᱜᱮ ᱫᱟᱨᱮ ᱟᱠᱟᱱᱟ᱾ ᱱᱚᱛᱮᱱᱟᱜ ᱦᱟᱥᱟ ᱩᱱᱟᱹᱜ ᱤᱭᱟᱹ ᱵᱟᱹᱱᱩᱜᱼᱟ, ᱢᱟᱱᱮ ᱪᱮᱫ ᱤᱧ ᱢᱮᱱᱟ, ᱫᱚᱨᱭᱟ ᱜᱤᱛᱤᱞ ᱫᱷᱟᱨᱟ ᱜᱮᱭᱟ᱾ ᱱᱟᱥᱮᱱᱟᱜ ᱦᱚᱭ ᱛᱮᱜᱮ ᱱᱚᱣᱟ ᱫᱟᱨᱮ ᱠᱚᱫᱚ ᱯᱟᱹᱴᱩᱜᱚᱜᱼᱟ᱾ ᱛᱚ ᱚᱱᱠᱟ ᱦᱚᱸ ᱱᱚᱣᱟ ᱡᱟᱦᱟᱸ ᱵᱟᱪᱛᱟ ᱨᱮ ᱦᱩᱱᱟᱹᱝ ᱨᱟᱹᱯᱩᱫ ᱨᱮᱱᱟᱜ ᱠᱟᱛᱷᱟ ᱫᱟᱨᱮ ᱠᱚ, ᱵᱟᱭ ᱨᱟᱹᱯᱩᱫ ᱟᱠᱟᱫᱼᱟ᱾ ᱱᱚᱜᱼᱚ ᱱᱚᱝᱠᱟ ᱛᱟᱵᱚᱱ ᱫᱟᱜ ᱮ ᱧᱩᱨᱮᱜᱼᱟ, ᱵᱟᱨᱦᱮ ᱥᱮᱫ ᱦᱚᱸ ᱥᱮᱱ ᱵᱟᱭ ᱜᱟᱱᱚᱜ ᱠᱟᱱᱟ᱾ ᱛᱚ ᱡᱟᱦᱳ, ᱟᱯᱮ ᱠᱚᱣᱟᱜ ᱥᱟᱯᱳᱨᱴ ᱟᱹᱰᱤᱜᱟᱱ ᱧᱟᱢᱚᱜ ᱠᱟᱱ ᱤᱫᱤᱛᱮ ᱵᱷᱤᱰᱤᱭᱳ ᱠᱚ ᱵᱮᱱᱟᱣ ᱞᱟᱹᱜᱤᱫ ᱤᱱᱴᱟᱨᱮᱥᱴ ᱢᱤᱫᱴᱤᱡ ᱦᱤᱡᱩᱜ ᱠᱟᱱᱟ᱾ ᱚᱱᱟ ᱞᱮᱠᱟᱛᱮ ᱛᱮᱦᱮᱧᱟᱜ ᱢᱟᱱᱮ ᱵᱟᱪᱛᱟ ᱯᱚᱨᱮ ᱨᱮᱱᱟᱜ ᱟᱯᱰᱮᱴ ᱮᱢ ᱞᱮᱠᱟᱛᱮ ᱢᱤᱫᱴᱤᱡ ᱵᱷᱤᱰᱤᱭᱳ ᱱᱚᱣᱟ ᱫᱚ᱾ ᱟᱨ ᱱᱚᱜᱼᱚ ᱱᱚᱝᱠᱟ ᱛᱟᱵᱚᱱ ᱠᱷᱟᱴᱚ ᱫᱷᱟᱨᱟ ᱵᱷᱤᱰᱤᱭᱳ ᱫᱚᱦᱚ ᱦᱩᱭᱩᱜ ᱠᱟᱱᱟ᱾ ᱡᱟᱹᱥᱛᱤ ᱵᱟᱹᱧ ᱡᱤᱞᱤᱧᱟ, ᱱᱚᱰᱮ ᱜᱮ ᱱᱟᱦᱟᱜ ᱤᱧ ᱢᱩᱪᱟᱹᱫᱮᱜᱼᱟ ᱛᱮᱦᱮᱧᱟᱜ ᱵᱷᱤᱰᱤᱭᱳ ᱫᱚ᱾ ᱥᱟᱱᱟᱢ ᱠᱚᱜᱮ ᱡᱚᱦᱟᱨ ᱜᱮ᱾